ᱡᱚᱦᱟᱨ ᱜᱮ ᱜᱟᱛᱮ ᱠᱚ, ᱟᱨ ᱟᱯᱮ ᱠᱚᱣᱟᱜ ᱥᱟᱹᱜᱩᱱ ᱫᱟᱨᱟᱢ ᱟᱹᱞᱤᱧᱟᱜ ᱵᱞᱚᱜ ᱨᱮ, ᱫᱟ ᱦᱮᱢᱵᱨᱚᱢ ᱥᱳ᱾ ᱟᱨ ᱱᱚᱜᱼᱚᱭ ᱛᱮᱦᱮᱧ ᱫᱚ ᱜᱟᱡᱟᱨ ᱨᱮᱱᱟᱜ ᱦᱟᱞᱣᱟ ᱞᱤᱧ ᱵᱮᱱᱟᱣᱮᱫᱼᱟ᱾ ᱟᱫᱚ ᱡᱮᱛᱮᱭᱟᱜ ᱨᱮᱰᱤ ᱦᱩᱭ ᱴᱷᱤᱠ ᱟᱠᱟᱱᱟ᱾ ᱟᱨ ᱱᱚᱜᱼᱚᱭ ᱱᱟᱦᱟᱜ ᱮᱦᱚᱵ ᱠᱮᱜᱼᱟ, ᱪᱮᱠᱟᱛᱮ ᱚᱱᱟ ᱫᱚ ᱵᱷᱤᱰᱤᱭᱳ ᱵᱟᱹᱞᱤᱧ ᱵᱮᱱᱟᱣ ᱫᱟᱲᱮᱭᱟᱫᱟ᱾ ᱠᱟᱫᱩᱠᱟᱥ ᱠᱮᱜ ᱟᱹᱧ ᱚᱱᱟ ᱜᱟᱡᱟᱨ ᱠᱚ ᱟᱹᱨᱩᱵ ᱥᱟᱯᱷᱟ ᱵᱟᱲᱟ ᱠᱟᱛᱮᱫ, ᱚᱱᱟ ᱨᱮᱱᱟᱜ ᱫᱚ ᱵᱷᱤᱰᱤᱭᱳ ᱵᱟᱹᱧ ᱵᱮᱱᱟᱣ ᱞᱟᱜᱼᱟ᱾ ᱟᱨ 1 ᱪᱟᱢᱚᱪ ᱜᱟᱱ ᱜᱷᱤ ᱮᱢ ᱠᱟᱛᱮᱫ, ᱟᱨ ᱱᱚᱜᱼᱚᱭ ᱱᱟᱦᱟᱜ ᱠᱟᱫᱩᱠᱟᱥ ᱜᱟᱡᱟᱨ ᱱᱟᱦᱟᱜ ᱮ ᱠᱷᱟᱸᱡᱚ ᱠᱟᱜᱼᱟᱭ ᱠᱟᱲᱦᱟᱭ ᱨᱮ᱾ ᱵᱷᱟᱡᱟ ᱧᱚᱜᱮᱜᱼᱟᱭ, ᱜᱷᱟᱱᱴᱟᱭᱮᱜᱼᱟᱭ, ᱦᱮᱸ ᱥᱮ᱾ ᱤᱥᱤᱱ ᱦᱩᱭᱩᱜᱼᱟ ᱚᱱᱟ ᱫᱚ ᱜᱷᱟᱱᱴᱟ ᱜᱷᱟᱱᱴᱟ ᱛᱮᱜᱮ? ᱦᱳᱭ, ᱤᱥᱤᱱ ᱦᱩᱭᱩᱜᱼᱟ, ᱚᱸᱰᱮ ᱠᱷᱚᱱ ᱫᱟᱜ ᱱᱟᱦᱟᱜ ᱚᱰᱚᱠᱚᱜᱼᱟ᱾ ᱟᱨ ᱯᱷᱤᱨ ᱤᱧ ᱫᱚ ᱰᱨᱟᱭ ᱯᱷᱨᱩᱴ ᱠᱚᱧ ᱜᱮᱫ ᱧᱚᱜᱟ ᱱᱟᱦᱟᱜ, ᱦᱮᱸ ᱥᱮ᱾ ᱚᱱᱟᱨᱮ ᱮᱢ ᱦᱩᱭᱩᱜᱼᱟ ᱱᱟᱦᱟᱜ ᱛᱚᱣᱟ ᱠᱚ, ᱪᱮᱫ ᱠᱚ ᱱᱟᱦᱟᱜ᱾ ᱴᱷᱤᱠ ᱜᱮᱭᱟ, ᱛᱚᱵᱮ ᱠᱚᱱᱴᱤᱱᱤᱭᱩ ᱱᱟᱦᱟᱜ ᱛᱟᱦᱮᱱᱟᱵᱚᱱ᱾ ᱱᱚᱜᱼᱚᱭ ᱪᱤᱱᱤ ᱠᱚ ᱮᱢ ᱴᱷᱤᱠ ᱠᱮᱜᱼᱟ ᱞᱤᱧ ᱟᱨ ᱱᱚᱜᱼᱚ ᱱᱚᱝᱠᱟ ᱞᱤᱧ ᱦᱮᱰᱮᱡ ᱧᱚᱜ ᱠᱮᱜᱼᱟ᱾ ᱟᱨ ᱱᱤᱛᱚᱜ ᱫᱚ ᱛᱚᱣᱟᱭ ᱫᱩᱞ ᱞᱟᱹᱜᱤᱫ ᱮ᱾ 1 ᱠᱤᱞᱳ ᱦᱟᱞᱣᱟ, ᱜᱟᱡᱟᱨ ᱛᱟᱦᱮᱸ ᱞᱮᱱᱟ, ᱟᱨ ᱚᱱᱟᱨᱮ ᱟᱫᱷᱟ ᱠᱤᱞᱳ ᱜᱟᱱ ᱜᱮ ᱫᱩᱞ ᱦᱩᱭᱩᱜᱼᱟ ᱛᱚᱣᱟ ᱫᱚ, ᱵᱮᱥᱤ ᱫᱚ ᱵᱟᱝ᱾ ᱦᱩᱭᱱᱟ ᱠᱷᱟᱡ ᱜᱮ, ᱦᱮᱸ᱾ ᱦᱳᱭ, 1 ᱠᱤᱞᱳ ᱛᱚᱣᱟ ᱵᱟᱹᱞᱤᱧ ᱫᱩᱞ ᱪᱟᱵᱟ ᱞᱟᱜᱼᱟ, ᱟᱫᱷᱟ ᱜᱟᱱ ᱜᱮ, ᱟᱫᱷᱟ ᱠᱤᱞᱳ ᱜᱟᱱ᱾ ᱚᱱᱟ ᱢᱟ ᱤᱥᱤᱱ ᱴᱷᱤᱠ ᱟᱠᱟᱱᱟ, ᱟᱨ ᱠᱷᱟᱹᱞᱤ ᱱᱤᱛᱚᱜ ᱱᱟᱦᱟᱜ ᱛᱚᱣᱟ ᱮᱢ ᱠᱟᱛᱮᱫ ᱚᱱᱟ ᱛᱚᱣᱟ ᱱᱟᱦᱟᱜ ᱟᱸᱡᱮᱫ ᱦᱩᱭᱩᱜᱼᱟ, ᱩᱥᱠᱮ ᱵᱟᱫᱽ ᱦᱩᱭᱩᱜᱼᱟ᱾ ᱪᱤᱱᱤ ᱫᱚᱞᱤᱧ ᱮᱢ ᱟᱠᱟᱜᱼᱟ, ᱛᱚᱣᱟ ᱫᱩᱞ ᱢᱟᱲᱟᱝ ᱨᱮ ᱪᱤᱱᱤ ᱫᱚ ᱢᱟᱲᱟᱝ ᱨᱮᱜᱮᱞᱤᱧ ᱮᱢ ᱠᱮᱜᱼᱟ, ᱮᱢ ᱴᱷᱤᱠ ᱟᱠᱟᱜᱼᱟ ᱞᱤᱧ᱾ ᱱᱚᱜᱼᱚᱭ ᱱᱚᱝᱠᱟ ᱧᱮᱞᱚᱜ ᱠᱟᱱᱟ᱾ ᱚᱱᱟ ᱛᱚᱣᱟ ᱱᱟᱦᱟᱜ ᱟᱸᱡᱮᱫ ᱪᱟᱵᱟ ᱦᱩᱭᱩᱜᱼᱟ᱾ ᱱᱚᱜᱼᱚᱭ ᱤᱥᱤᱱ ᱦᱩᱭᱮᱱᱟ, ᱛᱚᱣᱟ ᱠᱚ ᱟᱸᱡᱮᱫ ᱪᱟᱵᱟᱭᱮᱱᱟ᱾ ᱟᱨ ᱱᱤᱛᱚᱜ ᱫᱚ ᱵᱚᱱᱫᱚ ᱠᱮᱜᱼᱟ ᱞᱤᱧ ᱤᱭᱟᱹ ᱫᱚ, ᱤᱱᱰᱟᱠᱥᱚᱱ ᱫᱚ᱾ ᱟᱨ ᱱᱚᱜᱼᱚᱭ ᱱᱟᱦᱟᱜ ᱰᱨᱟᱭ ᱯᱷᱨᱩᱴ ᱠᱚ ᱮᱢ ᱧᱚᱜᱟᱜ ᱠᱟᱱᱟᱭ᱾ ᱵᱮᱥᱤ ᱫᱚ ᱵᱟᱹᱱᱩᱜ ᱟᱱᱟ, ᱠᱟᱡᱩ ᱟᱨ ᱠᱤᱥᱢᱤᱥ ᱜᱮ, ᱚᱱᱟ ᱜᱮ ᱮᱢ ᱧᱚᱜᱟᱜ ᱠᱟᱱᱟᱭ ᱠᱟᱹᱴᱤᱡ ᱞᱟᱥᱴ ᱨᱮ᱾ ᱱᱚᱜᱼᱚᱭ ᱵᱮᱱᱟᱣ ᱦᱩᱭᱮᱱᱟ ᱜᱟᱡᱚᱨ ᱠᱟ ᱦᱟᱞᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱷᱟᱭᱱᱟᱞ ᱞᱩᱠ᱾ ᱟᱨ ᱟᱯᱮ ᱪᱮᱫ ᱞᱮᱠᱟ ᱯᱮ ᱵᱮᱱᱟᱣᱟ, ᱠᱚᱢᱮᱱᱴ ᱠᱟᱛᱮᱫ ᱞᱟᱹᱭ ᱟᱹᱞᱤᱧ ᱯᱮ᱾ ᱪᱤᱠᱟᱹᱛᱮ ᱟᱹᱞᱤᱧ ᱢᱟ ᱱᱚᱜᱼᱚᱭ ᱟᱹᱰᱤ ᱥᱟᱫᱷᱟᱨᱚᱱ ᱜᱮᱞᱤᱧ ᱵᱮᱱᱟᱣ ᱠᱮᱜᱼᱟ᱾ ᱟᱨᱚ ᱯᱟᱞᱮ ᱱᱚᱣᱟ ᱠᱷᱚᱡᱟᱜ ᱟᱨᱦᱚᱸ ᱵᱮᱥ ᱠᱚ ᱵᱮᱱᱟᱣ ᱜᱮᱭᱟ ᱠᱚ, ᱵᱟᱹᱞᱤᱧ ᱵᱟᱲᱟᱭᱟ ᱩᱱᱟᱹᱜ ᱫᱚ᱾ ᱟᱨ ᱞᱟᱹᱭ ᱯᱮ ᱱᱟᱦᱟᱜ ᱛᱚᱵᱮ ᱪᱮᱫ ᱞᱮᱠᱟ ᱟᱨᱦᱚᱸ ᱵᱮᱱᱟᱣ ᱦᱩᱭᱩᱜᱼᱟ, ᱮᱱᱠᱷᱟᱡ ᱫᱚ ᱚᱱᱟ ᱦᱤᱥᱟᱹᱵ ᱛᱮ᱾ ᱛᱚᱵᱮ ᱴᱷᱤᱠ ᱜᱮᱭᱟ, ᱟᱨ ᱡᱚᱢᱟᱵᱚᱱ ᱱᱤᱛᱚᱜ ᱫᱚ, ᱦᱩᱭᱱᱟ᱾ ᱟᱨ ᱞᱟᱥᱴ ᱨᱮ ᱠᱟᱹᱴᱤᱡ ᱟᱨ ᱠᱟᱹᱴᱤᱡ ᱜᱷᱤ ᱰᱟᱞᱟ ᱧᱚᱜᱟᱜ ᱠᱟᱱᱟᱭ, ᱱᱚᱜᱼᱚᱭ 1 ᱪᱟᱢᱚᱪ ᱜᱟᱱ᱾ ᱤᱱᱟᱹᱜ ᱜᱮ᱾ ᱪᱚᱞᱚ ᱛᱚᱵᱮ ᱱᱤᱛᱚᱜ ᱫᱚᱵᱚᱱ ᱡᱚᱢᱟ᱾ ᱱᱚᱜᱼᱚ ᱱᱚᱝᱠᱟ ᱯᱷᱟᱭᱱᱮᱞ ᱞᱩᱠ, ᱡᱚᱢ ᱞᱟᱹᱜᱤᱫ ᱨᱮᱰᱤ᱾ ᱛᱚᱵᱮ ᱫᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ᱾ ᱢᱟ ᱛᱚᱵᱮ ᱡᱚᱦᱟᱨ ᱜᱮ᱾